ᱢᱮᱱᱟᱜ ᱵᱤᱱᱟ᱾ ᱱᱚᱣᱟ ᱫᱚ ᱦᱩᱭᱩᱜ ᱰᱳᱢᱡᱩᱲᱤ ᱥᱤᱫᱩ ᱠᱟᱹᱱᱦᱩ ᱢᱳᱲ ᱴᱷᱮᱱ ᱯᱟᱛᱟ ᱮᱱᱮᱡ ᱦᱮᱯᱨᱟᱣ ᱢᱮᱱᱟᱜ ᱛᱮ᱾ ᱟᱨ ᱱᱤᱭᱟᱹ ᱯᱚᱨᱮ ᱜᱟᱭᱟᱱ ᱦᱩᱭᱩᱜᱼᱟ᱾ ᱟᱨ ᱱᱩᱠᱩ ᱯᱟᱛᱟ ᱮᱱᱮᱡ ᱫᱚᱞ ᱫᱚᱠᱚ ᱦᱩᱭᱩᱜ ᱠᱟᱱᱟ ᱡᱳᱲᱜᱚᱲᱟ ᱨᱮᱱ᱾ ᱱᱩᱠᱩᱣᱟᱜ ᱯᱟᱛᱟ ᱮᱱᱮᱡ ᱦᱩᱭ ᱞᱮᱱᱠᱷᱟᱱ ᱜᱮ ᱜᱟᱭᱟᱱ ᱟᱨᱟᱢᱵᱷᱚᱜᱼᱟ᱾ ᱵᱟᱥᱚᱱᱛᱤ, ᱦᱟᱭ᱾ ᱟᱨ ᱛᱮᱦᱮᱧ ᱫᱚᱠᱟᱱ ᱵᱟᱯᱮ ᱟᱹᱜᱩ ᱠᱟᱫᱟ? ᱫᱟᱜ ᱵᱚᱛᱚᱨ ᱛᱮ ᱵᱟᱝ? ᱫᱟᱜ ᱵᱚᱛᱚᱨ ᱛᱮ ᱛᱮᱦᱮᱧ ᱫᱚ ᱟᱹᱰᱤ ᱨᱤᱢᱤᱞ ᱟᱹᱰᱤ ᱯᱚᱨᱤᱥᱠᱟᱨ ᱛᱟᱦᱮᱸ ᱞᱮᱱᱟ᱾ ᱨᱤᱢᱤᱞ ᱟᱹᱰᱤ ᱯᱚᱨᱤᱥᱠᱟᱨ ᱛᱟᱦᱮᱸ ᱞᱮᱱᱟ᱾ ᱟᱹᱜᱩ ᱠᱟᱜ ᱜᱮᱭᱟ ᱠᱚ, ᱫᱚᱠᱟᱱ ᱠᱚᱠᱚ ᱟᱹᱜᱩ ᱠᱟᱫᱟ᱾ ᱦᱚᱲ ᱪᱮᱫ ᱞᱮᱠᱟ? ᱦᱚᱲ ᱫᱚ ᱢᱚᱴᱟᱢᱩᱴᱤ ᱢᱮᱱᱟᱜ ᱠᱚᱣᱟ ᱟᱨᱠᱤ, ᱫᱚᱢᱮ ᱡᱟᱹᱥᱛᱤ ᱦᱚᱸ ᱵᱟᱝ, ᱫᱚᱢᱮ ᱠᱚᱢ ᱦᱚᱸ ᱵᱟᱝ᱾ ᱛᱟ ᱵᱚᱞᱮ ᱠᱩᱪᱤᱭᱟᱹ ᱯᱟᱛᱟ ᱞᱮᱠᱟ ᱜᱮ᱾ ᱟᱨ ᱨᱟᱡᱚᱜᱨᱟᱢ ᱯᱟᱛᱟ ᱫᱚ ᱵᱟᱯᱮ ᱤᱫᱤ ᱠᱟᱫᱟ ᱥᱮ? ᱟᱹᱰᱤ ᱡᱟᱹᱥᱛᱤ ᱦᱚᱲ ᱠᱚ ᱛᱟᱦᱮᱸ ᱞᱮᱱᱟ ᱨᱟᱡᱚᱜᱨᱟᱢ ᱨᱮᱦᱚᱸ᱾ ᱟᱨ ᱮᱠᱟᱞ ᱦᱟᱸᱜ ᱛᱟᱦᱞᱮ ᱤᱫᱤ ᱛᱟᱵᱚᱱ ᱯᱮ ᱤᱭᱟᱹ, ᱯᱟᱦᱟᱲᱯᱩᱨ ᱯᱟᱛᱟ ᱨᱮᱵᱚᱱ ᱧᱟᱯᱟᱢᱟ, ᱦᱳᱭ ᱥᱮ? ᱟᱨ ᱦᱚᱲ ᱢᱟ ᱫᱟᱜ ᱡᱟᱹᱯᱩᱫ ᱵᱟᱝ ᱦᱩᱭ ᱞᱮᱱᱟ, ᱦᱚᱲ ᱫᱚᱠᱚ ᱦᱚᱲᱚᱜ ᱜᱮᱭᱟ᱾ ᱟᱫᱚ ᱚᱱᱠᱟᱜᱮ᱾ ᱠᱷᱮᱨᱣᱟᱞ ᱵᱷᱟᱹᱞᱟᱹᱭ ᱜᱟᱶᱛᱟ ᱥᱩᱛᱨᱮᱛ ᱜᱚᱢᱠᱮ, ᱟᱵᱮᱱᱟᱜ ᱯᱟᱛᱟ ᱮᱱᱮᱡ ᱨᱮᱱᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱟᱨ ᱱᱚᱣᱟ ᱯᱟᱛᱟ ᱮᱱᱮᱡ ᱦᱚᱸ ᱪᱟᱵᱟᱜ ᱠᱟᱱᱟ ᱱᱚᱣᱟ᱾ ᱟᱨ ᱱᱚᱣᱟ ᱯᱟᱛᱟ ᱮᱱᱮᱡ ᱪᱟᱵᱟ ᱞᱮᱱᱠᱷᱟᱱ ᱜᱮ ᱚᱱᱟ ᱠᱷᱟᱹᱛᱤᱨ ᱛᱮ ᱢᱚᱱᱮ ᱦᱚᱭ ᱴᱷᱤᱠ ᱴᱷᱟᱠ ᱪᱚᱵᱤ ᱠᱚ ᱵᱟᱝ ᱪᱟᱞᱟᱜ ᱠᱟᱱᱟ, ᱦᱮᱸ ᱥᱮ? ᱱᱩᱠᱩ ᱫᱚᱨᱥᱚᱠ ᱠᱚ ᱧᱮᱞᱚᱜ ᱠᱟᱱᱟ, ᱫᱚᱨᱥᱚᱠ᱾ ᱟᱨ ᱯᱟᱦᱟᱲᱯᱩᱨ ᱯᱟᱛᱟ ᱦᱩᱭᱩᱜ ᱠᱟᱱᱟ ᱟᱢᱵᱟᱵᱚᱛᱤ ᱨᱮ, ᱟᱢᱵᱟᱵᱚᱛᱤ᱾ ᱢᱟᱱᱮ ᱟᱢᱵᱟᱵᱚᱛᱤ ᱨᱮ ᱟᱞᱮ ᱫᱚᱞᱮ ᱯᱤᱴᱷᱟᱹᱭᱟ, ᱦᱮᱸ? ᱟᱨ ᱢᱤᱫ ᱥᱚᱯᱛᱟᱦᱚ ᱯᱚᱨᱮ᱾ 7 ᱛᱟᱹᱨᱤᱠᱷ ᱵᱟᱝ, 7 ᱛᱟᱹᱨᱤᱠᱷ ᱜᱮ ᱛᱚ᱾ ᱵᱟᱹᱧ ᱵᱟᱲᱟᱭᱟ, ᱧᱮᱞ ᱢᱮᱥᱮ ᱞᱤᱥᱴ ᱠᱚ ᱮᱢ ᱞᱮᱫᱟ, ᱟᱢᱵᱟᱵᱚᱛᱤ ᱤᱭᱟᱹ ᱛᱤᱥ ᱠᱟᱱᱟ ᱯᱟᱦᱟᱲᱯᱩᱨ ᱯᱟᱛᱟ? ᱟᱢᱵᱟᱵᱚᱛᱤ, ᱟᱪᱪᱷᱟ, ᱟᱢ ᱛᱟᱺᱜᱤ ᱨᱮ ᱤᱧ᱾ ᱯᱟᱦᱟᱲᱯᱩᱨ ᱯᱟᱛᱟ ᱛᱤᱥ ᱠᱟᱱᱟ? ᱟᱢᱵᱟᱵᱚᱛᱤ ᱢᱚᱱᱮ ᱦᱚᱭ 7 ᱛᱟᱹᱨᱤᱠᱷ ᱨᱮ ᱢᱮᱱᱟᱜᱼᱟ᱾ ᱧᱮᱞ ᱢᱮᱥᱮ ᱞᱤᱥᱴ ᱧᱮᱞ ᱢᱮ᱾ 8 ᱛᱟᱹᱨᱤᱠᱷ᱾ ᱦᱮᱸ? 23 ᱛᱟᱹᱨᱤᱠᱷ ᱤᱝᱨᱮᱡᱤ, ᱡᱩᱱ᱾ 23ᱥᱮ ᱡᱩᱱ, ᱟᱪᱪᱷᱟ, ᱟᱪᱪᱷᱟ᱾ ᱤᱝᱨᱮᱡᱤ ᱨᱮᱱᱟᱜ 23ᱥᱮ ᱡᱩᱱ, ᱪᱮᱫ ᱵᱟᱨ ᱯᱟᱲᱟᱜ ᱠᱟᱱᱟ? ᱥᱳᱢᱵᱟᱨ᱾ ᱥᱳᱢᱵᱟᱨ᱾ ᱵᱟᱝᱞᱟ 8ᱮᱭ ᱟᱥᱟᱲ᱾ ᱵᱟᱝᱞᱟ 8 ᱛᱟᱹᱨᱤᱠᱷ, ᱵᱟᱝᱞᱟ 8ᱮᱭ ᱟᱥᱟᱲ ᱦᱤᱞᱳᱜ ᱯᱟᱦᱟᱲᱯᱩᱨ ᱯᱟᱛᱟ ᱧᱮᱞ ᱦᱤᱡᱩᱜ ᱛᱟᱵᱚᱱ ᱯᱮ, ᱦᱮᱸ ᱥᱮ? ᱟᱨ ᱤᱝᱨᱮᱡᱤ ᱦᱩᱭᱩᱜ ᱠᱟᱱᱟ 23 ᱛᱟᱹᱨᱤᱠᱷ, 23 ᱡᱩᱱ, 2025᱾ ᱟᱪᱪᱷᱟ, ᱟᱨᱚᱛᱤ ᱢᱩᱨᱢᱩ, ᱚᱠᱟ ᱫᱤᱥᱚᱢ ᱨᱮᱱᱟᱜ ᱫᱟᱫᱟ ᱱᱚᱣᱟ ᱫᱚ? ᱟᱪᱪᱷᱟ, ᱱᱚᱣᱟ ᱫᱚ ᱵᱮᱝᱜᱚᱞ ᱯᱟᱲᱟᱜ ᱠᱟᱱᱟ, ᱱᱚᱣᱟ ᱫᱚ ᱦᱩᱭᱩᱜ ᱠᱟᱱᱟ ᱵᱮᱝᱜᱚᱞ ᱫᱤᱥᱚᱢ᱾ ᱵᱚᱨᱚ ᱛᱷᱟᱱᱟ, ᱯᱩᱨᱩᱞᱤᱭᱟᱹ ᱡᱮᱞᱟ, ᱟᱹᱛᱩ ᱫᱚ ᱦᱩᱭᱩᱜ ᱠᱟᱱᱟ ᱰᱚᱢᱡᱩᱲᱤ᱾ ᱰᱚᱢᱡᱩᱲᱤ ᱨᱮ ᱦᱩᱭᱩᱜ ᱠᱟᱱᱟ᱾ ᱞᱟᱭᱤᱵᱷ ᱨᱮ ᱮᱱᱮᱡ ᱠᱚ ᱦᱚᱪᱚ ᱞᱮᱫᱟ, ᱵᱮᱥ ᱵᱟᱝ ᱠᱮᱫᱤᱧᱟ᱾ ᱡᱚᱛᱚ ᱦᱚᱲ ᱵᱚᱱ ᱛᱟᱦᱮᱸ ᱞᱮᱱᱟ᱾ ᱟᱨ ᱱᱚᱜᱼᱚᱭ ᱤᱧ ᱥᱟᱶᱛᱮ ᱢᱤᱫ ᱦᱚᱲ ᱢᱮᱱᱟᱭᱟ᱾ ᱩᱱᱤ ᱪᱮᱫ ᱞᱟᱹᱭᱫᱟ ᱠᱟᱹᱴᱤᱡ ᱟᱸᱡᱚᱢ ᱛᱟᱭ ᱯᱮ᱾ ᱢᱟ ᱞᱟᱹᱭ ᱟᱠᱚ ᱢᱮ ᱢᱟ᱾ ᱦᱟᱭ ᱦᱮᱞᱳ, ᱥᱟᱱᱟᱢ ᱠᱚᱜᱮ ᱡᱚᱦᱟᱨ, ᱤᱧ ᱜᱮ ᱢᱟᱱ ᱫᱤᱥᱚᱢ ᱠᱚᱲᱟ᱾ ᱪᱮᱫ ᱟᱫᱚᱧ ᱞᱟᱹᱭᱟ, ᱱᱩᱭ ᱚᱪᱚᱞ ᱵᱟᱥᱠᱮ ᱯᱮ ᱧᱮᱞᱮ ᱠᱟᱱ ᱛᱟᱵᱚᱱᱟ, ᱦᱟᱥᱯᱟᱛᱟᱞ ᱨᱮ ᱵᱷᱚᱨᱛᱤ ᱢᱮᱱᱟᱜ ᱛᱟᱵᱚᱱᱟ᱾ ᱩᱱᱤ ᱞᱟᱜᱟᱫ ᱛᱮ ᱡᱮᱢᱚᱱ ᱪᱟᱸᱫᱳ ᱵᱚᱸᱜᱟ ᱴᱷᱮᱱ ᱵᱚᱱ ᱱᱮᱦᱚᱨᱟ ᱢᱟ ᱱᱟᱭᱛᱮ ᱱᱟᱯᱟᱭ ᱛᱮᱜᱮ ᱦᱟᱥᱯᱟᱛᱟᱞ ᱠᱷᱚᱱᱮ ᱨᱩᱣᱟᱹᱲ ᱦᱤᱡᱩᱜ ᱢᱟ᱾ ᱟᱨᱚ ᱚᱱᱠᱟ ᱜᱮ ᱛᱚ ᱟᱸᱡᱚᱢ ᱠᱮᱫᱟ ᱯᱮ ᱪᱮᱫ ᱞᱟᱹᱭ ᱠᱮᱫᱟᱭ᱾ ᱟᱨ ᱟᱨᱛᱤ, ᱟᱢ ᱫᱚ ᱚᱠᱟ ᱫᱤᱥᱚᱢ ᱨᱮᱱ ᱠᱟᱱᱟᱢ? ᱠᱟᱹᱴᱤᱡ ᱞᱟᱹᱭ ᱛᱟᱵᱚᱱ ᱢᱮᱥᱮ᱾ ᱳ, ᱟᱹᱰᱤ ᱪᱮᱦᱨᱟ, ᱟᱹᱰᱤ ᱪᱮᱦᱨᱟ᱾ ᱟᱨ ᱱᱩᱠᱩ ᱠᱟᱹᱴᱤᱡ ᱠᱟᱹᱴᱤᱡ ᱢᱟᱹᱭ ᱛᱟᱠᱚ᱾ ᱵᱟᱵᱟᱨᱮ, ᱡᱤᱞᱟᱹᱢ ᱧᱮᱞ ᱠᱮᱫᱟ? ᱟᱭᱳ᱾ ᱚ, ᱯᱩᱨᱩᱞᱤᱭᱟᱹ᱾ ᱟᱨ ᱛᱟᱦᱞᱮ ᱱᱚᱣᱟ ᱦᱚᱸᱛᱚ ᱯᱩᱨᱩᱞᱤᱭᱟᱹ ᱨᱮᱜᱮ ᱦᱩᱭᱩᱜ ᱠᱟᱱᱟ᱾ ᱟᱨᱚᱛᱤ, ᱟᱨᱚᱛᱤ, ᱟᱨᱚᱛᱤ᱾ ᱱᱚᱣᱟ ᱦᱚᱸ ᱯᱩᱨᱩᱞᱤᱭᱟᱹ ᱨᱮᱜᱮ ᱦᱩᱭᱩᱜ ᱠᱟᱱᱟ᱾ ᱟᱨ ᱯᱩᱨᱩᱞᱤᱭᱟᱹ, ᱯᱩᱨᱩᱞᱤᱭᱟᱹ ᱰᱤᱥᱴᱨᱤᱠᱴ, ᱱᱚᱣᱟ ᱫᱚ ᱦᱩᱭᱩᱜ ᱠᱟᱱᱟ ᱢᱟᱱᱵᱟᱡᱟᱨ ᱵᱞᱚᱠ, ᱵᱚᱨᱚ ᱛᱷᱟᱱᱟ, ᱰᱚᱢᱡᱩᱲᱤ ᱟᱹᱛᱩ ᱨᱮ᱾ ᱡᱚᱭᱯᱩᱨ, ᱡᱚᱭᱯᱩᱨ ᱯᱨᱳᱜᱨᱟᱢ ᱯᱮ ᱟᱸᱡᱚᱢ ᱵᱟᱲᱟ ᱠᱟᱫᱟ? ᱡᱚᱭᱯᱩᱨ ᱯᱟᱛᱟ, ᱡᱚᱭᱯᱩᱨ ᱴᱩᱥᱩ ᱮᱱᱮᱡ ᱦᱩᱭᱩᱜᱼᱟ᱾ ᱦᱮᱸ, ᱚᱱᱟ ᱥᱩᱨ, ᱮᱠᱫᱚᱢ ᱥᱩᱨ, ᱢᱟᱱᱮ ᱵᱚᱨᱚ ᱥᱩᱨ ᱜᱮ᱾ ᱟᱨ ᱱᱩᱠᱩ ᱡᱟᱦᱟᱸᱭ ᱠᱚ ᱯᱟᱛᱟ ᱠᱚ ᱮᱱᱮᱡ ᱠᱟᱱᱟ, ᱱᱩᱠᱩ ᱫᱚ ᱦᱩᱭᱩᱜ ᱠᱟᱱᱟ ᱠᱚ ᱡᱳᱲ ᱜᱚᱲᱟ ᱨᱮ᱾ ᱟᱨ ᱟᱹᱞᱤᱧ ᱫᱚᱞᱤᱧ ᱫᱩᱲᱩᱵ ᱠᱟᱱᱟ ᱱᱚᱰᱮ ᱟᱹᱰᱤ ᱪᱮᱦᱨᱟ᱾ ᱞᱚᱢᱵᱚᱫᱚᱨ ᱢᱟᱨᱟᱱᱰᱤ, ᱳᱠᱮ, ᱳᱠᱮ᱾ ᱟᱪᱪᱷᱟ, ᱞᱚᱢᱵᱚᱫᱚᱨ ᱢᱟᱨᱟᱱᱰᱤ᱾ ᱵᱚᱭᱦᱟ, ᱟᱢᱟᱜ ᱚᱲᱟᱜ ᱫᱚ ᱚᱠᱟᱨᱮ? ᱠᱟᱹᱴᱤᱡ ᱞᱟᱹᱭ ᱢᱮ ᱠᱚᱢᱮᱱᱴ ᱨᱮ᱾ ᱟᱨ ᱞᱟᱭᱤᱠ ᱛᱟᱵᱚᱱ ᱯᱮ ᱡᱚᱛᱚ ᱦᱚᱲ ᱢᱤᱫᱴᱟᱝ ᱠᱟᱛᱮ᱾ ᱧᱮᱞᱮᱫ ᱛᱟᱵᱚᱱᱟ, ᱟᱹᱰᱤ ᱟᱹᱰᱤ ᱥᱟᱨᱦᱟᱣ ᱥᱟᱱᱟᱢ ᱠᱚ᱾ ᱟᱨ ᱚᱱᱟ ᱠᱷᱟᱹᱛᱤᱨ ᱛᱮ ᱥᱟᱱᱟᱢ ᱠᱚ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱫᱩᱞᱟᱹᱲ᱾ ᱟᱪᱪᱷᱟ, ᱟᱨᱚ ᱢᱤᱫᱴᱟᱝ ᱱᱟᱣᱟ ᱯᱮᱲᱟ ᱠᱚᱢᱮᱱᱴ ᱠᱟᱫᱟᱭ, ᱢᱟᱱᱰᱤ ᱵᱟᱹᱵᱩ, ᱟᱹᱰᱤ ᱱᱟᱯᱟᱭ ᱠᱚ ᱞᱩᱠ ᱠᱟᱱᱟ᱾ ᱟᱹᱰᱤ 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 ᱥᱟᱨᱦᱟᱣ, ᱟᱹᱰᱤ ᱱᱟᱯᱟᱭ ᱜᱮ ᱠᱟᱞᱤᱨᱟᱢ ᱜᱚᱢᱠᱮ, ᱟᱵᱮᱱ ᱦᱚᱸ ᱟᱹᱰᱤ ᱟᱹᱰᱤ ᱥᱟᱨᱦᱟᱣ, ᱟᱹᱰᱤ ᱱᱟᱯᱟᱭ ᱜᱮ, ᱥᱟᱹᱨᱤ ᱠᱟᱛᱷᱟ ᱜᱮ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱚᱱᱮ ᱯᱮ ᱧᱮᱞᱮᱫ ᱠᱚᱣᱟ ᱪᱮᱫ ᱞᱮᱠᱟ ᱠᱚ ᱞᱩᱦᱩᱠ ᱫᱟ᱾ ᱱᱚᱣᱟ ᱫᱷᱟᱨᱮ ᱛᱮ ᱱᱚᱛᱮ ᱯᱮ ᱧᱮᱞᱮᱫ ᱠᱚᱣᱟ᱾ ᱚᱱᱟ ᱫᱚ ᱰᱳᱢᱡᱩᱲᱤ ᱨᱮ ᱦᱩᱭᱩᱜ ᱠᱟᱱᱟ ᱜᱚᱢᱠᱮ, ᱰᱳᱢᱡᱩᱲᱤ, ᱵᱚᱨᱚ ᱯᱩᱨᱩᱞᱤᱭᱟᱹ᱾ ᱟᱹᱰᱤ ᱢᱚᱡᱽ᱾ ᱟᱨ ᱱᱤᱭᱟᱹ ᱜᱮ ᱢᱩᱪᱟᱹᱫ᱾ ᱟᱨ ᱱᱩᱠᱩ ᱫᱚᱨᱥᱚᱠ ᱠᱚ ᱧᱮᱞ ᱠᱚ ᱛᱟᱵᱚᱱ ᱯᱮ ᱱᱚᱛᱮ ᱨᱮ᱾ ᱵᱟᱨᱭᱟ ᱠᱚ ᱛᱟᱦᱮᱸ ᱞᱮᱱᱟ ᱯᱟᱛᱟ ᱮᱱᱮᱡ ᱴᱤᱢ ᱫᱚ, ᱩᱱᱠᱩ ᱫᱚᱠᱚ ᱦᱩᱭ ᱥᱟᱹᱛ ᱠᱟᱫᱟ᱾ ᱠᱟᱴᱷᱜᱚᱲᱟ ᱨᱮᱱ ᱠᱚ ᱛᱟᱦᱮᱸ ᱞᱮᱱᱟ, ᱟᱨ ᱱᱩᱠᱩ ᱫᱚᱠᱚ ᱮᱱᱮᱡ ᱠᱟᱱᱟ ᱱᱤᱛᱚᱜ ᱫᱚ ᱡᱳᱲᱜᱚᱲᱟ ᱨᱮᱱ᱾ ᱮᱥ ᱵᱟᱹᱵᱩ ᱠᱤᱥᱠᱩ, ᱡᱚᱦᱟᱨ ᱜᱮ, ᱡᱚᱦᱟᱨ ᱜᱮ ᱵᱚᱭᱦᱟ, ᱡᱚᱦᱟᱨ ᱜᱮ᱾ ᱟᱨ ᱱᱤᱛᱚᱜ ᱫᱚ ᱜᱟᱭᱟᱱ ᱦᱩᱭᱩᱜᱼᱟ᱾ ᱪᱮᱱᱮᱞ ᱱᱚᱝᱠᱟ ᱚᱠᱚᱭ ᱫᱚ, ᱟᱪᱪᱷᱟ, ᱟᱪᱪᱷᱟ, ᱢᱟᱱᱰᱤ ᱵᱟᱹᱵᱩ, ᱪᱮᱫᱟᱜ ᱵᱟᱝ, ᱪᱮᱫᱟᱜ ᱵᱟᱝ, ᱚᱵᱚᱥᱥᱚ ᱤᱧᱟᱹᱜ ᱪᱮᱱᱮᱞ ᱨᱮ ᱥᱟᱵᱥᱠᱨᱟᱭᱤᱵ ᱠᱟᱛᱮ ᱛᱟᱦᱮᱱ ᱯᱮ᱾ ᱱᱚᱝᱠᱟ ᱜᱮ ᱫᱤᱱ ᱦᱤᱞᱳᱜ ᱜᱮ ᱵᱷᱤᱰᱤᱭᱳ ᱪᱟᱞᱟᱜ ᱜᱮᱭᱟ᱾ ᱟᱫᱚ ᱠᱟᱹᱴᱤᱡ ᱚᱲᱟᱜ ᱠᱚᱨᱮᱱᱟᱜ ᱦᱟᱞᱠᱟ ᱠᱟᱹᱢᱤ ᱠᱚ ᱥᱮ ᱯᱨᱚᱵᱞᱮᱢ ᱠᱷᱟᱹᱛᱤᱨ ᱛᱮ ᱦᱚᱭᱛᱳ ᱵᱟᱝ ᱟᱯᱰᱮᱴ ᱵᱟᱝ, ᱵᱟᱠᱷᱟᱱ ᱫᱚ ᱟᱹᱞᱤᱧᱟᱜ ᱪᱮᱱᱮᱞ ᱨᱮ ᱫᱤᱱ ᱦᱤᱞᱳᱜ ᱦᱟᱱᱟ ᱱᱟᱣᱟ ᱵᱷᱤᱰᱤᱭᱳ ᱠᱚ ᱦᱤᱡᱩᱜ ᱜᱮᱭᱟ ᱟᱨᱠᱤ᱾ ᱯᱨᱳᱜᱨᱟᱢ ᱵᱷᱤᱰᱤᱭᱳ ᱠᱚ ᱥᱟᱶᱛᱮ ᱟᱨᱚ ᱟᱭᱢᱟ ᱞᱮᱠᱟᱱᱟᱜ ᱵᱷᱤᱰᱤᱭᱳ ᱠᱚ ᱦᱤᱡᱩᱜ ᱜᱮᱭᱟ᱾ ᱟᱨ ᱱᱚᱜᱼᱚᱭ ᱱᱩᱠᱩᱣᱟᱜ ᱚᱠᱛᱚ ᱦᱚᱸ ᱯᱨᱟᱭ ᱪᱟᱵᱟ ᱜᱚᱫ ᱟᱠᱟᱱᱟ᱾ ᱟᱨ ᱱᱩᱠᱩ ᱫᱚᱨᱥᱚᱠ ᱠᱚ ᱦᱮᱡ ᱠᱟᱱ ᱜᱮᱭᱟ, ᱜᱟᱡᱤ ᱠᱚ ᱫᱩᱲᱩᱵ ᱟᱠᱟᱱᱟ᱾ ᱦᱮᱸ, ᱱᱤᱭᱟᱹ ᱯᱚᱨᱮ ᱜᱟᱭᱟᱱ ᱦᱩᱭᱩᱜᱼᱟ, ᱯᱮᱭᱟ ᱜᱟᱭᱟᱱ ᱢᱮᱱᱟᱜᱼᱟ᱾ ᱢᱤᱫᱴᱟᱝ ᱰᱟᱝᱜᱚᱰᱤ ᱨᱮᱱ ᱢᱮᱱᱟᱜ ᱠᱚᱣᱟ, ᱟᱨ ᱢᱤᱫᱴᱟᱝ ᱢᱟ ᱠᱚᱯᱟᱞᱤ ᱨᱮᱱ ᱢᱮᱱᱟᱜ ᱠᱚᱣᱟ, ᱟᱨ ᱢᱤᱫᱴᱟᱝ ᱤᱭᱟᱹ ᱨᱮᱱ ᱢᱮᱱᱟᱜ ᱠᱚᱣᱟ, ᱰᱷᱩᱰᱨᱩᱰᱤ ᱨᱮᱱ ᱢᱮᱱᱟᱜ ᱠᱚᱣᱟ᱾ ᱯᱮᱭᱟ ᱜᱟᱭᱟᱱ ᱦᱩᱭᱩᱜᱼᱟ᱾ ᱟᱪᱪᱷᱟ, ᱜᱟᱭᱟᱱ ᱨᱮᱱᱟᱜ ᱧᱩᱛᱩᱢ ᱢᱤᱫᱴᱟᱝ ᱫᱚ ᱢᱮᱱᱟᱜᱼᱟ, ᱮᱭ, ᱚᱠᱟᱨᱮ ᱡᱤᱣᱤ ᱢᱟ ᱫᱩᱞᱟᱹᱲ ᱛᱮ? ᱩᱰᱩᱠ ᱢᱮᱥᱮ᱾ ᱤᱧ ᱴᱷᱮᱱ ᱫᱚ ᱪᱮᱫ ᱦᱚᱸ ᱵᱟᱹᱱᱩᱜᱼᱟ᱾ ᱤᱭᱟᱹ, ᱜᱟᱭᱟᱱ ᱨᱮᱱᱟᱜ ᱧᱩᱛᱩᱢ ᱦᱟᱯᱮ ᱵᱟᱹᱧ ᱫᱤᱥᱟᱹᱭᱮᱫᱟ᱾ ᱪᱮᱫ ᱠᱚᱪᱚᱝ ᱢᱮᱱᱟᱜ ᱜᱮᱭᱟ, ᱢᱮᱱᱟᱜᱼᱟ᱾ ᱡᱤᱣᱤ ᱡᱟᱞᱟ, ᱡᱤᱣᱤ ᱡᱩᱞᱩᱜ ᱠᱟᱱ, ᱚᱱᱮ ᱚᱱᱠᱟ᱾ ᱵᱟᱝ, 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 ᱚᱱᱠᱟ ᱫᱚ ᱵᱟᱝ᱾ ᱦᱚᱯᱚᱱ ᱢᱟᱹᱭᱞᱮ ᱜᱚᱝᱮ ᱠᱟᱱ᱾ ᱚᱱᱟ ᱫᱚ ᱨᱟᱢᱫᱟᱥ᱾ ᱪᱮᱫ? ᱤᱭᱟᱹ, ᱱᱟᱹᱭ ᱨᱮ ᱦᱚᱯᱚᱱ ᱢᱟᱹᱭ ᱟᱹᱛᱩᱜ ᱠᱟᱱᱟ ᱥᱮ, ᱪᱮᱫ ᱞᱮᱠᱟ ᱚᱱᱮ ᱚᱱᱠᱟ ᱱᱟᱹᱭ ᱨᱮ᱾ ᱡᱟᱢ ᱞᱟᱹᱭᱫᱟ᱾ ᱵᱟᱝ, ᱚᱱᱠᱟ ᱜᱮ ᱢᱮᱱᱟᱜᱼᱟ᱾ ᱟᱪᱪᱷᱟ, ᱟᱪᱪᱷᱟ, ᱱᱚᱣᱟ ᱢᱤᱱᱤᱢᱟᱭᱤᱡᱽ ᱵᱟᱝ ᱜᱟᱱᱚᱜᱼᱟ ᱛᱚ, ᱚᱱᱟ ᱤᱧ ᱴᱷᱮᱱ ᱯᱳᱥᱴᱟᱨ ᱛᱟᱦᱮᱸ ᱞᱮᱱᱟ, ᱟᱫᱚ ᱵᱟᱹᱧ ᱤᱭᱟᱹ ᱠᱟᱫᱟ᱾ ᱪᱮᱫ, ᱦᱚᱯᱚᱱ ᱢᱟᱹᱭᱟ ᱪᱮᱫ ᱪᱚᱝ ᱦᱩᱭᱩᱜ ᱠᱟᱱᱟ, ᱚᱱᱟ ᱫᱚ ᱡᱟᱦᱟᱸ ᱫᱚ ᱢᱟ ᱠᱚᱯᱟᱞᱤ, ᱨᱟᱢᱫᱟᱥ ᱩᱫᱩᱜᱟᱭ᱾ ᱟᱨ ᱢᱤᱫᱴᱟᱝ ᱰᱟᱝᱜᱚᱰᱤ ᱠᱚ ᱩᱫᱩᱜᱟ, ᱰᱟᱝᱜᱚᱰᱤ ᱫᱚ ᱵᱟᱝ, ᱦᱮᱸ, ᱰᱟᱝᱜᱚᱰᱤ ᱜᱮ, ᱰᱟᱝᱜᱚᱰᱤ ᱜᱮ᱾ ᱥᱤᱥᱤᱨᱡᱟᱹᱞᱤ ᱜᱟᱶᱛᱟ ᱵᱟᱝ? ᱟᱨ ᱩᱱᱠᱩ ᱠᱚ ᱪᱮᱫ ᱠᱚ ᱩᱫᱩᱜᱟ? ᱚᱠᱟᱨᱮ? ᱡᱤᱣᱤ ᱪᱮᱫ ᱞᱮᱠᱟ ᱪᱚ ᱚᱱᱮ ᱚᱱᱟ᱾ ᱡᱤᱣᱤ ᱢᱟ ᱡᱩᱞᱩᱜ ᱠᱟᱱ᱾ ᱚᱱᱟ ᱫᱚ ᱵᱟᱝ᱾ ᱪᱮᱫ ᱛᱟᱦᱞᱮ? ᱚᱱᱟ ᱫᱩᱠ ᱨᱮᱱᱟᱜ ᱥᱤᱱ ᱠᱟᱱ ᱜᱮᱭᱟ, ᱪᱮᱫ ᱞᱮᱠᱟ ᱳᱭ ᱟᱨᱠᱤ, ᱚᱱᱮ ᱚᱱᱟ᱾ ᱡᱟᱢ ᱞᱟᱹᱭᱮᱫ ᱛᱟᱞᱟᱝᱟ᱾ ᱵᱟᱝ, ᱚᱱᱠᱟ ᱜᱮ᱾ ᱤᱧ ᱦᱚᱸ ᱜᱟᱭᱟᱱ ᱨᱮᱱᱟᱜ ᱧᱩᱛᱩᱢ ᱫᱚ ᱵᱟᱹᱧ ᱧᱮᱞ ᱠᱟᱫᱟ, ᱛᱚᱵᱮᱧ ᱵᱟᱲᱟᱭᱟ ᱡᱮ ᱯᱮᱭᱟ ᱤᱭᱟᱹ ᱢᱮᱱᱟᱜ ᱠᱚᱣᱟ, ᱴᱷᱤᱠ ᱟᱪᱷᱮ, ᱠᱤᱱᱛᱩ ᱞᱩᱰᱩ ᱨᱮᱫᱚ ᱠᱚ ᱩᱫᱩᱜ ᱫᱟ ᱮ ᱛᱮᱧᱟᱝ ᱟᱞᱚ ᱥᱮ᱾ ᱦᱮᱸ, ᱚᱱᱟ ᱜᱮᱠᱚ ᱞᱟᱹᱭ ᱦᱚᱪᱚ ᱠᱟᱫᱟ, ᱟᱫᱚ ᱚᱠᱟᱴᱟᱜ ᱠᱚ ᱩᱫᱩᱜ ᱫᱟ, ᱠᱟᱨᱚᱱ ᱩᱱᱠᱩᱣᱟᱜ ᱫᱚ ᱵᱟᱨᱭᱟ ᱢᱮᱱᱟᱜ ᱛᱟᱠᱚᱣᱟ, ᱡᱮᱢᱚᱱ ᱤᱭᱟᱹ, ᱤᱧᱟᱹᱜ ᱜᱷᱟᱹᱴᱤ ᱨᱮ ᱚᱠᱚᱭᱟᱜ ᱴᱚᱨᱚᱰᱟᱝ, ᱚᱱᱟ ᱠᱚ ᱩᱫᱩᱜ ᱜᱮᱭᱟ, ᱟᱨ ᱮ ᱛᱮᱧᱟᱝ ᱟᱞᱚ ᱥᱮ ᱠᱚ ᱩᱫᱩᱜ ᱜᱮᱭᱟ᱾ ᱟᱫᱚ ᱮ ᱛᱮᱧᱟᱝ ᱟᱞᱚ ᱥᱮ ᱠᱚ ᱞᱟᱹᱭ ᱦᱚᱪᱚ ᱠᱟᱫᱟ ᱱᱚᱣᱟ ᱨᱮ᱾ ᱜᱚᱢᱠᱮ, ᱟᱵᱮᱱᱟᱜ ᱚᱠᱛᱚ ᱫᱚ ᱢᱩᱪᱟᱹᱫ ᱟᱠᱟᱱᱟ᱾ ᱟᱨ ᱱᱩᱠᱩ ᱯᱟᱛᱟ ᱮᱱᱮᱡ ᱦᱚᱲ ᱠᱚᱦᱚᱸ ᱚᱠᱛᱚ ᱫᱚ ᱪᱟᱵᱟ ᱟᱠᱟᱱᱟ᱾ ᱟᱵᱮᱱᱟᱜ ᱯᱟᱛᱟ ᱮᱱᱮᱡ ᱚᱠᱛᱚ ᱫᱚ ᱢᱩᱪᱟᱹᱫ ᱟᱠᱟᱱᱟ᱾ ᱛᱚ, ᱜᱟᱭᱟᱱ ᱧᱮᱞ ᱦᱚᱲ ᱫᱚᱢᱮ ᱠᱚ ᱦᱮᱡ ᱠᱟᱱᱟ᱾ ᱟᱪᱪᱷᱟ, ᱰᱮᱱᱥᱟᱨ ᱚᱯᱷᱤᱥᱤᱭᱟᱞ, ᱚ, ᱰᱮᱧᱡᱟᱨ ᱚᱯᱷᱤᱥᱤᱭᱟᱞ᱾ ᱫᱟᱫᱟ, ᱜᱟᱭᱟᱱ, ᱟᱪᱪᱷᱟ, ᱟᱨᱚᱛᱤ ᱢᱩᱨᱢᱩ ᱞᱟᱹᱭᱫᱟ, ᱫᱟᱫᱟ, ᱜᱟᱭᱟᱱ ᱨᱮᱱᱟᱜ ᱧᱩᱛᱩᱢ ᱞᱟᱹᱭ ᱢᱮ᱾ ᱟᱫᱚ ᱜᱟᱭᱟᱱ ᱨᱮᱱᱟᱜ ᱧᱩᱛᱩᱢ, ᱦᱟᱯᱮ, ᱜᱟᱭᱟᱱ ᱨᱮᱱᱟᱜ ᱧᱩᱛᱩᱢ ᱜᱮᱛᱮ, ᱟᱪᱪᱷᱟ, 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 ᱦᱟᱱᱟ ᱴᱟᱜ ᱢᱳᱵᱟᱭᱤᱞ ᱨᱮ ᱢᱮᱱᱟᱜ ᱛᱤᱧᱟᱹ, ᱪᱚ᱾ ᱟᱪᱪᱷᱟ, ᱞᱟᱹᱭ ᱫᱟᱞᱤᱧ ᱜᱚᱢᱠᱮ, ᱠᱟᱹᱴᱤᱡ ᱪᱩᱞᱩᱝ, ᱠᱟᱹᱴᱤᱡ ᱪᱩᱞᱩᱝ ᱣᱮᱴ᱾ ᱟᱨ ᱰᱮᱱᱥᱟᱨ ᱚᱯᱷᱤᱥᱤᱭᱟᱞ, ᱱᱟᱭᱤᱥ ᱫᱟᱫᱟ, ᱦᱮᱸ, ᱱᱟᱭᱤᱥ ᱜᱮ᱾ ᱟᱨ ᱵᱷᱤᱰᱤᱭᱳ ᱠᱚ ᱵᱟᱝ ᱧᱟᱢᱚᱜ ᱠᱟᱱ ᱫᱚ ᱵᱚᱭᱦᱟ᱾ ᱰᱮᱱᱥᱟᱨ ᱚᱯᱷᱤᱥᱤᱭᱟᱞ, ᱱᱚᱜᱼᱚᱭ ᱫᱚᱠᱟᱱ ᱠᱚᱠᱚ ᱟᱹᱜᱩ ᱠᱟᱫᱟ᱾ ᱟᱨ ᱱᱚᱰᱮ ᱱᱩᱠᱩ ᱵᱚᱭᱦᱟ, ᱦᱮᱸ, ᱠᱤ? ᱟᱪᱪᱷᱟ, ᱞᱟᱹᱭᱫᱟᱹᱧ, ᱜᱟᱭᱟᱱ ᱠᱚᱨᱮᱱᱟᱜ ᱧᱩᱛᱩᱢᱤᱧ ᱞᱟᱹᱭᱫᱟ᱾ ᱜᱟᱭᱟᱱ ᱠᱚᱨᱮᱱᱟᱜ ᱧᱩᱛᱩᱢ ᱦᱩᱭᱩᱜ ᱠᱟᱱᱟ, ᱟᱪᱪᱷᱟ, ᱟᱪᱪᱷᱟ, ᱟᱪᱪᱷᱟ᱾ ᱜᱟᱭᱟᱱ ᱨᱮᱭᱟᱜ ᱧᱩᱛᱩᱢ ᱦᱩᱭᱩᱜ ᱠᱟᱱᱟ, ᱚ, ᱜᱟᱭᱟᱱ ᱨᱮᱭᱟᱜ ᱧᱩᱛᱩᱢ ᱦᱩᱭᱩᱜ ᱠᱟᱱᱟ ᱡᱟᱦᱟᱸᱭ ᱰᱟᱝᱜᱚᱨᱰᱤ ᱠᱚ ᱩᱫᱩᱜ ᱫᱟ, ᱦᱮᱸ ᱥᱮ? ᱦᱮᱴ, ᱱᱚᱰᱮ ᱫᱚ ᱚᱠᱚᱭ ᱭᱟ ᱜᱤᱛᱤᱡ ᱠᱟᱱᱟᱭ ᱭᱟ? ᱰᱟᱝᱜᱚᱰᱤ ᱨᱮᱱ ᱡᱟᱦᱟᱸ ᱠᱚ ᱩᱫᱩᱜ ᱫᱟ, ᱰᱟᱝᱜᱚᱰᱤ ᱨᱮᱱ ᱠᱚ ᱩᱫᱩᱜ ᱫᱟ ᱦᱩᱭᱩᱜ ᱠᱟᱱᱟ ᱰᱟᱝᱜᱚᱰᱤ ᱟᱹᱫᱤᱵᱟᱹᱥᱤ ᱥᱤᱥᱤᱨᱡᱟᱹᱞᱤ ᱜᱟᱶᱛᱟ ᱠᱚ ᱩᱫᱩᱜ ᱫᱟ᱾ ᱚᱱᱟ ᱫᱚ ᱦᱩᱭᱩᱜ ᱠᱟᱱᱟ ᱡᱤᱣᱤ ᱢᱟ ᱡᱟᱞᱟ ᱨᱮ, ᱫᱩᱞᱟᱹᱲ ᱢᱟ ᱛᱟᱞᱟ ᱨᱮ᱾ ᱡᱤᱣᱤ ᱢᱟ ᱡᱟᱞᱟ ᱨᱮ, ᱫᱩᱞᱟᱹᱲ ᱢᱟ ᱛᱟᱞᱟ ᱨᱮ᱾ ᱱᱚᱣᱟ ᱫᱚᱠᱚ ᱩᱫᱩᱜ ᱫᱟ ᱰᱟᱝᱜᱚᱰᱤ ᱨᱮᱱ᱾ ᱚᱱᱚᱞᱤᱭᱟᱹ ᱦᱩᱭᱩᱜ ᱠᱟᱱᱟ ᱢᱩᱨᱢᱩ ᱴᱷᱟᱹᱠᱩᱨ ᱟᱨ ᱥᱩᱛᱨᱮᱛ ᱜᱚᱢᱠᱮ ᱦᱩᱭᱩᱜ ᱠᱟᱱᱟ ᱠᱟᱞᱤᱪᱚᱨᱚᱱ ᱥᱚᱨᱮᱱ᱾ ᱟᱨ ᱢᱟ ᱠᱚᱯᱟᱞᱤ ᱨᱮᱱ ᱠᱚ ᱩᱫᱩᱜ ᱫᱟ, ᱢᱟ ᱠᱚᱯᱟᱞᱤ ᱜᱟᱞᱟᱝ ᱢᱟᱞᱟ ᱜᱟᱭᱟᱱ ᱨᱩᱥᱤᱠᱟ᱾ ᱯᱩᱛᱷᱤ ᱧᱩᱛᱩᱢ ᱦᱩᱭᱩᱜ ᱠᱟᱱᱟ ᱦᱚᱯᱚᱱ ᱢᱟᱹᱭ ᱟᱹᱛᱩᱭᱮᱱᱟ ᱥᱚᱵᱚᱨ ᱱᱟᱠᱷᱟ ᱱᱟᱹᱭ ᱨᱮ᱾ ᱚᱱᱚᱞᱤᱭᱟᱹ ᱦᱩᱭᱩᱜ ᱠᱟᱱᱟᱭ ᱨᱟᱢᱫᱟᱥ ᱦᱟᱸᱥᱫᱟ᱾ ᱟᱨ ᱰᱩᱰᱨᱩᱰᱤ ᱵᱤᱫᱩ ᱪᱟᱸᱫᱟᱱ ᱜᱟᱶᱛᱟ, ᱱᱩᱠᱩ ᱠᱚ ᱩᱫᱩᱜ ᱫᱟ ᱮ ᱛᱮᱧᱟᱝ ᱟᱞᱚ ᱥᱮ᱾ ᱚᱱᱚᱞᱤᱭᱟᱹ ᱦᱩᱭᱩᱜ ᱠᱟᱱᱟᱭ ᱟᱢᱤᱨ ᱵᱮᱥᱨᱟ, ᱥᱩᱛᱨᱮᱛ ᱜᱚᱢᱠᱮ ᱦᱩᱭᱩᱜ ᱠᱟᱱᱟᱭ ᱢᱟᱥᱴᱟᱨ ᱥᱤᱵᱱᱟᱛᱷ ᱦᱮᱢᱵᱨᱚᱢ᱾ ᱟᱨ ᱱᱤᱠᱩ ᱜᱮ ᱢᱤᱫᱴᱟᱝ ᱰᱟᱝᱜᱚᱰᱤ ᱠᱚ ᱩᱫᱩᱜ ᱫᱟ, ᱡᱤᱣᱤ ᱢᱟ ᱡᱟᱞᱟ ᱨᱮ, ᱫᱩᱞᱟᱹᱲ ᱢᱟ ᱛᱟᱞᱟ ᱨᱮ᱾ ᱟᱨ ᱢᱟ ᱠᱚᱯᱟᱞᱤ ᱠᱚ ᱩᱫᱩᱜ ᱫᱟ, ᱦᱚᱯᱚᱱ ᱢᱟᱹᱭ ᱟᱹᱛᱩᱭᱮᱱᱟ ᱥᱚᱵᱚᱨ ᱱᱟᱠᱷᱟ ᱱᱟᱹᱭ ᱨᱮ᱾ ᱟᱨ ᱰᱩᱰᱨᱩᱰᱤ ᱠᱚ ᱩᱫᱩᱜ ᱫᱟ, ᱮ ᱛᱮᱧᱟᱝ ᱟᱞᱚ ᱥᱮ᱾ ᱛᱚ ᱛᱮᱦᱮᱧ ᱫᱚ ᱱᱚᱝᱠᱟ ᱜᱮ, ᱦᱮᱸ ᱥᱮ᱾ ᱟᱨᱦᱚᱸ ᱯᱚᱨᱮ ᱛᱮᱵᱚᱱ ᱧᱟᱯᱟᱢᱟ᱾ ᱜᱟᱯᱟ ᱥᱮᱛᱟᱜ ᱦᱚᱭᱛᱳ ᱜᱟᱭᱟᱱ ᱠᱚ ᱟᱯᱞᱳᱰᱚᱜ ᱠᱷᱟᱱ, ᱯᱟᱵᱽᱞᱤᱥᱚᱜᱼᱟ ᱜᱟᱭᱟᱱ, ᱡᱩᱫᱤ ᱡᱟᱦᱟᱸᱭ ᱠᱚ ᱵᱟᱝ ᱯᱮ ᱦᱮᱡ ᱫᱟᱲᱮ ᱠᱟᱫᱟ, ᱦᱚᱭᱛᱳ ᱵᱚᱱ ᱧᱮᱞ ᱜᱮᱭᱟ᱾ ᱧᱮᱞ ᱛᱟᱵᱚᱱ ᱯᱮ᱾ ᱟᱨᱚ ᱨᱟᱡᱚᱜᱨᱟᱢ ᱨᱮᱱᱟᱜ ᱜᱟᱭᱟᱱ ᱠᱚ ᱥᱟᱨᱮᱡ ᱢᱮᱱᱟᱜ ᱜᱮᱭᱟ, ᱨᱟᱭᱜᱚᱲ ᱨᱮᱱᱟᱜ, ᱨᱟᱢᱜᱚᱲ, ᱨᱟᱭᱜᱚᱲ ᱨᱮᱱᱟᱜ ᱜᱟᱭᱟᱱ ᱠᱚ ᱥᱟᱨᱮᱡ ᱢᱮᱱᱟᱜ ᱜᱮᱭᱟ, ᱠᱮᱸᱫᱟᱯᱟᱲᱟ ᱨᱮᱱᱟᱜ ᱤᱭᱟᱹ ᱠᱚ, ᱯᱨᱳᱜᱨᱟᱢ ᱠᱚ ᱥᱟᱨᱮᱡ ᱢᱮᱱᱟᱜ ᱜᱮᱭᱟ, ᱫᱷᱚᱵᱚᱱᱤ ᱨᱮᱱᱟᱜ ᱤᱭᱟᱹ ᱠᱚ ᱥᱟᱨᱮᱡ ᱢᱮᱱᱟᱜ ᱜᱮᱭᱟ᱾ ᱟᱥᱚᱞᱮ ᱠᱟᱹᱴᱤᱡ ᱥᱴᱳᱨᱮᱡᱽ ᱯᱨᱳᱜᱨᱟᱢ ᱢᱮᱢᱳᱨᱤ, ᱚᱱᱟ ᱛᱤᱱᱟᱹᱜ ᱵᱷᱤᱰᱤᱭᱳ ᱛᱟᱦᱮᱸ ᱞᱮᱱᱟ, ᱡᱚᱛᱚ ᱜᱮ ᱠᱷᱟᱨᱟᱯ ᱞᱮᱱᱟ᱾ ᱟᱫᱚ ᱚᱱᱟ ᱡᱩᱫᱤ ᱠᱷᱟᱨᱟᱯ ᱠᱚ ᱡᱩᱫᱤ ᱨᱤᱠᱚᱵᱷᱟᱨᱤ ᱨᱮᱱᱟᱜ ᱪᱮᱥᱴᱟ ᱦᱩᱭᱩᱜ ᱠᱟᱱᱟ᱾ ᱟᱨᱚᱛᱤ ᱦᱟᱸᱥᱫᱟ, ᱟᱨᱚᱛᱤ ᱢᱩᱨᱢᱩ, ᱡᱚᱦᱟᱨ ᱜᱮ᱾ ᱜᱟᱭᱟᱱ ᱠᱚᱨᱮᱱᱟᱜ ᱧᱩᱛᱩᱢ ᱫᱚᱧ ᱞᱟᱹᱭ ᱠᱮᱫᱟ, ᱟᱫᱚ ᱟᱸᱡᱚᱢ ᱞᱮᱫᱟ ᱯᱮ ᱥᱮ ᱵᱟᱝ, ᱵᱟᱹᱧ ᱵᱟᱲᱟᱭᱟ᱾ ᱱᱚᱝᱠᱟ ᱜᱮ ᱦᱟᱸᱜ ᱠᱷᱟᱱ, ᱦᱮᱸ ᱥᱮ, ᱟᱨᱦᱚᱸ ᱚᱠᱟ ᱠᱚᱨᱮ ᱪᱚᱵᱚᱱ ᱧᱟᱯᱟᱢᱟ᱾ ᱯᱟᱦᱟᱲᱯᱩᱨ ᱯᱟᱛᱟ ᱦᱤᱡᱩᱜ ᱛᱟᱵᱚᱱ ᱯᱮ᱾ ᱟᱥᱟᱲ ᱵᱚᱸᱜᱟ ᱨᱮᱱᱟᱜ 8 ᱛᱟᱹᱨᱤᱠᱷ, ᱢᱚᱱᱮ ᱦᱚᱭ ᱚᱱᱠᱟ ᱜᱮ ᱧᱮᱞ ᱠᱮᱫᱟ, ᱟᱥᱟᱲ ᱨᱮᱱᱟᱜ 8 ᱛᱟᱹᱨᱤᱠᱷ᱾ ᱟᱨ ᱤᱝᱨᱮᱡᱤ ᱦᱩᱭᱩᱜ ᱠᱟᱱᱟ 23 ᱛᱟᱹᱨᱤᱠᱷ, 23ᱥᱮ ᱡᱩᱱ᱾ ᱟᱪᱪᱷᱟ, ᱟᱪᱪᱷᱟ, ᱟᱸᱡᱚᱢ ᱜᱮ, ᱟᱪᱪᱷᱟ, ᱟᱹᱰᱤ ᱱᱟᱯᱟᱭ᱾ ᱚᱱᱟᱜᱮ᱾ ᱟᱨ ᱱᱚᱜᱼᱚᱭ ᱱᱩᱠᱩᱣᱟᱜ ᱯᱟᱛᱟ ᱮᱱᱮᱡ ᱦᱚᱸ ᱪᱟᱵᱟᱭᱮᱱᱟ᱾ ᱟᱨ ᱵᱮᱥᱤ ᱵᱷᱤᱰᱤᱭᱳ ᱦᱚᱸ ᱵᱟᱝ ᱢᱟᱨᱟᱝ ᱠᱟᱛᱮ ᱟᱫᱚ ᱪᱟᱵᱟ ᱦᱩᱭᱩᱜ ᱠᱟᱱᱟ ᱱᱚᱰᱮ ᱜᱮ, ᱦᱮᱸ ᱥᱮ᱾ ᱟᱨ ᱡᱟᱹᱯᱤᱫ ᱛᱟᱵᱚᱱ ᱯᱮ, ᱟᱨ ᱵᱟᱯᱮ ᱦᱮᱡ ᱫᱟᱲᱮ ᱠᱟᱣᱫᱟ, ᱡᱟᱫᱤ ᱟᱨᱚ ᱚᱱᱠᱟ ᱜᱮ ᱯᱟᱦᱟᱲᱯᱩᱨ ᱯᱟᱛᱟ ᱪᱟᱞᱟᱜ ᱛᱟᱵᱚᱱ ᱯᱮ᱾ ᱦᱩᱭᱩᱜ ᱜᱮᱭᱟ ᱦᱟᱸᱜ ᱠᱷᱟᱱ 8 ᱛᱟᱹᱨᱤᱠᱷ, ᱦᱮᱸ ᱥᱮ᱾ ᱟᱫᱚ ᱱᱮᱥ ᱜᱳᱯᱟᱞᱯᱩᱨ ᱨᱮ ᱦᱩᱭᱩᱜ ᱠᱟᱱᱟ ᱥᱮ ᱵᱟᱝ? ᱜᱳᱯᱟᱞᱯᱩᱨ ᱨᱮ ᱦᱩᱭᱩᱜᱼᱟ ᱟᱢᱵᱟᱵᱚᱛᱤ ᱦᱤᱞᱳᱜ ᱜᱮ, ᱯᱤᱴᱷᱟᱹ ᱡᱚᱢ ᱡᱚᱢ ᱛᱮ᱾ ᱵᱚᱪᱷᱚᱨ ᱜᱮᱞᱮ ᱪᱟᱞᱟᱜᱼᱟ ᱯᱤᱴᱷᱟᱹ ᱡᱚᱢ ᱡᱚᱢ ᱛᱮ᱾ ᱟᱫᱚ ᱱᱮᱥ ᱞᱮ ᱪᱟᱞᱟᱜ ᱠᱟᱱᱟ ᱥᱮ ᱵᱟᱝ ᱦᱟᱸᱜ ᱠᱷᱟᱱ, ᱟᱫᱚ ᱦᱩᱭᱩᱜ ᱠᱟᱱᱟ ᱥᱮ ᱵᱟᱝ, ᱚᱱᱟᱜᱮ ᱢᱟᱨᱟᱝ ᱠᱟᱛᱷᱟ᱾ ᱦᱩᱭ ᱨᱮᱱᱟᱜ ᱜᱮ ᱠᱟᱛᱷᱟ ᱡᱩᱫᱤᱭᱳ᱾ ᱛᱚ ᱴᱷᱤᱠ ᱜᱮᱭᱟ, ᱦᱮᱸ ᱥᱮ? ᱚᱱᱠᱟ ᱟᱨᱟᱢᱵᱚᱭ ᱢᱮ᱾ ᱦᱳᱭ, ᱛᱮᱦᱮᱧ ᱫᱚ ᱱᱚᱝᱠᱟ ᱜᱮ᱾